ᱥᱟᱱᱛᱟᱞᱤ ᱥᱮ ᱦᱚᱲᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱠᱞᱟᱥ ᱨᱮᱫᱚ ᱳ ᱡᱮ ᱪᱤᱠᱤ ᱢᱮᱱᱟᱜ, ᱚᱞ ᱪᱤᱠᱤ ᱨᱮᱱᱟᱜ, ᱚᱱᱟ ᱳ ᱪᱤᱠᱤ ᱨᱮᱱᱟᱜ ᱵᱮᱵᱚᱦᱟᱨ ᱵᱚᱱ ᱧᱮᱞᱟ᱾ ᱳ ᱪᱤᱠᱤ ᱫᱚ ᱠᱮᱪᱮᱫ ᱟᱲᱟᱝ ᱠᱚ ᱤᱫᱽᱨᱤᱭᱟᱛᱮ ᱩᱪᱪᱟᱨᱚᱱ ᱞᱮᱠᱷᱟᱡ ᱪᱮᱫ ᱞᱮᱠᱟ ᱩᱪᱪᱟᱨᱚᱱ ᱦᱩᱭᱩᱜᱼᱟ, ᱚᱱᱟ ᱠᱚ ᱩᱪᱪᱟᱨᱚᱱ ᱛᱮᱭᱟᱨ ᱞᱟᱹᱜᱤᱫ ᱛᱮ ᱳ ᱨᱮᱱᱟᱜ ᱵᱮᱵᱚᱦᱟᱨ ᱦᱩᱭᱩᱜᱼᱟ᱾ ᱳ ᱫᱚ ᱚᱞᱪᱤᱠᱤ ᱨᱮᱱᱟᱜ 11 ᱥᱮ 11ᱴᱤ ᱪᱤᱠᱤ ᱥᱟᱛᱮᱜ ᱜᱮ ᱞᱟᱜᱟᱜᱼᱟ᱾ ᱡᱮᱢᱚᱱ ᱚᱠᱟ ᱠᱚ ᱪᱤᱠᱤ ᱥᱟᱛᱮᱜ ᱞᱟᱜᱟᱜᱼᱟ, ᱱᱚᱸᱰᱮ ᱵᱚᱱ ᱧᱮᱞ ᱧᱟᱢ ᱮᱫᱟ᱾ ᱢᱤᱫᱴᱮᱡ ᱫᱚ ᱪᱮᱫ ᱠᱟᱱᱟ? ᱚᱛ᱾ ᱚᱛ ᱫᱚ ᱪᱮᱫ ᱞᱮᱠᱟᱭ ᱠᱟᱹᱢᱤᱭᱟ? ᱛᱚ ᱞᱮᱠᱟᱭ ᱠᱟᱹᱢᱤᱭᱟ᱾ ᱢᱮᱱᱠᱷᱟᱱ ᱚᱛ, ᱛᱚ ᱠᱷᱚᱡ ᱛᱷᱚ ᱡᱩᱫᱤ ᱵᱚᱱ ᱵᱮᱱᱟᱣ ᱟᱵᱚᱱ ᱢᱮᱱᱠᱷᱟᱡ, ᱛᱷᱚ ᱫᱚ ᱟᱡ ᱢᱚᱛᱚ ᱚᱱᱠᱟ ᱛᱷᱚ ᱵᱚᱨᱱᱚ ᱫᱚ ᱚᱞᱪᱤᱠᱤ ᱨᱮ ᱵᱟᱹᱱᱩᱜᱼᱟ᱾ ᱚᱱᱠᱟ ᱛᱷᱚ ᱵᱮᱱᱟᱣ ᱞᱟᱹᱜᱤᱫ ᱛᱮ ᱪᱮᱫ ᱦᱩᱭᱩᱜᱼᱟ? ᱳᱦᱳ ᱵᱚᱱ ᱵᱮᱵᱚᱦᱟᱨᱟ᱾ ᱛᱟᱦᱞᱮ ᱳᱦᱳ ᱵᱚᱱ ᱵᱮᱵᱚᱦᱟᱨ ᱞᱮᱠᱷᱟᱡ ᱚᱛ ᱳᱦᱳ, ᱛᱟᱦᱞᱮ ᱱᱩᱭ ᱫᱚ ᱛᱷᱚ ᱞᱮᱠᱟᱭ ᱠᱟᱹᱢᱤᱭᱟ᱾ ᱛᱟᱦᱞᱮ ᱚᱛ ᱳᱦᱳ ᱟ ᱤᱨ, ᱛᱟᱦᱞᱮ ᱦᱩᱭᱱᱟ, ᱪᱮᱫ ᱦᱩᱭᱱᱟ? ᱛᱷᱟᱨ᱾ ᱱᱚᱸᱰᱮ ᱚᱱᱠᱟᱜᱮ ᱚᱛ ᱳᱦᱳ ᱟ ᱤᱨ ᱤ, ᱛᱟᱦᱞᱮ ᱦᱩᱭᱩᱜ ᱠᱟᱱᱟ ᱛᱷᱟᱹᱨᱤ᱾ ᱛᱟᱦᱞᱮ ᱚᱛ ᱳᱦᱳ ᱟ ᱮᱱ, ᱛᱷᱟᱱ᱾ ᱦᱮᱸ, ᱱᱚᱝᱠᱟ ᱜᱮ ᱟᱨᱦᱚᱸ ᱵᱚᱱ ᱧᱮᱞᱟ ᱡᱮ ᱚᱜ ᱥᱟᱛᱮ ᱵᱮᱵᱚᱦᱟᱨᱚᱜᱼᱟ᱾ ᱚᱜ ᱫᱚ ᱪᱮᱫ ᱞᱮᱠᱟᱭ ᱠᱟᱹᱢᱤᱭᱟ? ᱵᱟᱲᱟᱭ ᱜᱮᱭᱟᱵᱚᱱ, ᱚᱜ ᱫᱚ ᱜᱚ ᱞᱮᱠᱟᱭ ᱠᱟᱹᱢᱤᱭᱟ, ᱢᱮᱱᱠᱷᱟᱱ ᱜᱷᱚ ᱞᱮᱠᱟ ᱫᱚ ᱪᱤᱠᱤ ᱵᱟᱹᱱᱩᱜᱼᱟ ᱥᱟᱱᱛᱟᱲᱤ ᱨᱮ᱾ ᱛᱟᱦᱞᱮ ᱜᱷᱚ ᱟᱲᱟᱝ ᱦᱚᱪᱚᱭ ᱞᱟᱹᱜᱤᱫ ᱠᱷᱟᱡ ᱵᱚᱱ, ᱛᱟᱦᱞᱮ ᱪᱮᱫ ᱵᱚᱱ, ᱳᱦᱳ ᱵᱚᱱ ᱵᱮᱵᱚᱦᱟᱨᱟ ᱚᱜ ᱛᱟᱭᱚᱢ ᱨᱮ᱾ ᱛᱟᱦᱞᱮ ᱚᱜ ᱳᱦᱳ ᱟ, ᱜᱷᱟᱹᱞᱟᱹ ᱴᱩᱰᱟᱹᱜ ᱢᱮᱱᱟᱜᱼᱟ, ᱛᱟᱦᱞᱮ ᱪᱮᱫ ᱠᱟᱱᱟ? ᱜᱷᱟᱹ᱾ ᱚᱞ ᱛᱮ ᱞᱚ ᱞᱮᱠᱟᱭ ᱠᱟᱹᱢᱤᱭᱟ, ᱛᱟᱦᱞᱮ ᱜᱷᱟᱹᱞ᱾ ᱛᱟᱭᱚᱢ ᱛᱮ ᱚᱜ ᱳᱦᱳ ᱟ ᱟᱹᱣ, ᱛᱟᱦᱞᱮ ᱪᱮᱫ ᱦᱩᱭᱱᱟ? ᱜᱷᱟᱣ᱾ ᱚᱛ ᱚᱦᱚ, ᱚᱛ ᱳᱦᱳ, ᱛᱟᱨᱯᱚᱨᱮ ᱟ ᱮᱱ ᱮ, ᱛᱟᱦᱞᱮ ᱱᱤᱭᱟᱹ ᱫᱚ ᱜᱷᱟᱱᱮ᱾ ᱛᱚ ᱱᱚᱝᱠᱟ ᱜᱮ ᱟᱠ ᱥᱟᱛᱮ ᱵᱚᱱ ᱵᱮᱵᱚᱦᱟᱨᱟ᱾ ᱟᱠ ᱫᱚ ᱪᱮᱫ? ᱠᱚ ᱞᱮᱠᱟᱭ ᱠᱟᱹᱢᱤᱭᱟ, ᱢᱮᱱᱠᱷᱟᱱ ᱠᱷᱚ ᱞᱮᱠᱟ ᱵᱚᱱ ᱩᱪᱪᱟᱨᱚᱱ ᱦᱚᱪᱚᱭ ᱠᱷᱟᱡ, ᱤᱫᱽᱨᱤ ᱛᱮ ᱟᱠ ᱜᱮ ᱡᱚᱠᱷᱚᱱᱮᱢ ᱩᱪᱪᱟᱨᱚᱱᱟ ᱠᱷᱚ, ᱛᱚᱠᱷᱚᱱ ᱫᱚ ᱠᱷᱚ ᱦᱩᱭᱩᱜ ᱠᱟᱱᱟ᱾ ᱦᱮᱸ, ᱠᱚ ᱠᱷᱚᱡ ᱠᱷᱚ, ᱛᱚᱠᱷᱚᱱ ᱫᱚ ᱳᱦᱳ ᱵᱚᱱ ᱵᱮᱵᱚᱦᱟᱨᱟ᱾ ᱛᱟᱦᱞᱮ ᱳᱦᱳ ᱨᱮ ᱪᱮᱫ ᱢᱮᱱᱟᱜᱼᱟ? ᱟᱠ ᱳᱦᱳ ᱮ, ᱛᱟᱦᱞᱮ ᱪᱮᱫ ᱠᱟᱱᱟ? ᱠᱷᱮ᱾ ᱚᱸᱰᱮ ᱪᱮᱫ ᱠᱟᱱᱟ? ᱟᱢ, ᱟ᱾ ᱛᱟᱦᱞᱮ ᱢᱟ ᱟᱨ ᱟᱹᱣ, ᱛᱟᱦᱞᱮ ᱠᱷᱮ ᱢᱟᱣ᱾ ᱛᱟᱦᱞᱮ ᱚᱱᱠᱟᱜᱮ ᱟᱠ, ᱚᱦᱚ, ᱮ, ᱚᱞ, ᱟ, ᱟᱣ, ᱛᱟᱦᱞᱮ ᱪᱮᱫ ᱠᱟᱱᱟ? ᱠᱷᱮᱞᱟᱣ᱾ ᱛᱮ ᱟᱠ, ᱚᱦᱚ, ᱮ, ᱚᱞ, ᱛᱟᱦᱞᱮ ᱠᱷᱮᱞ᱾ ᱫᱚ ᱠᱷᱮᱞ ᱠᱤᱱᱛᱩ ᱦᱩᱭᱩᱜᱼᱟ᱾ ᱟᱨ ᱠᱷᱮᱞ ᱡᱩᱫᱤ ᱵᱚᱱ ᱮᱢ ᱠᱷᱟᱡ ᱫᱚ ᱛᱟᱦᱞᱮ ᱚᱸᱰᱮ ᱜᱟᱹᱦᱞᱟᱹ ᱴᱩᱰᱟᱹᱜ ᱞᱟᱜᱟᱜᱼᱟ᱾ ᱛᱚ ᱚᱱᱠᱟᱜᱮ ᱱᱚᱰᱮ ᱟᱡ, ᱟᱡ ᱫᱚ ᱪᱮᱫ ᱞᱮᱠᱟᱭ ᱠᱟᱹᱢᱤᱭᱟ? ᱵᱚᱨᱜᱤᱭ ᱡᱚ ᱞᱮᱠᱟᱭ ᱠᱟᱹᱢᱤᱭᱟ᱾ ᱢᱮᱱᱠᱷᱟᱱ ᱡᱷᱚ ᱞᱮᱠᱟ ᱵᱚᱱ ᱠᱟᱹᱢᱤ ᱵᱚᱱ ᱢᱮᱱ ᱦᱚᱪᱚ ᱠᱷᱟᱡ ᱫᱚ ᱛᱟᱦᱞᱮ ᱪᱮᱫ ᱦᱩᱭᱩᱜᱼᱟ? ᱟᱡ, ᱛᱟᱨᱯᱚᱨ ᱚᱦᱚ, ᱛᱟᱦᱞᱮ ᱠᱷᱟᱡ ᱫᱚ ᱚᱱᱟ ᱡᱷᱚ ᱞᱮᱠᱟᱭ ᱠᱟᱹᱢᱤᱭᱟ᱾ ᱟᱡ, ᱚᱦᱚ, ᱟ, ᱟᱣ, ᱛᱟᱦᱞᱮ ᱦᱩᱭᱩᱜ ᱠᱟᱱᱟ ᱡᱷᱟᱣ᱾ ᱟᱡ, ᱚᱦᱚ, ᱟ, ᱚᱞ, ᱛᱟᱦᱞᱮ ᱪᱮᱫ? ᱡᱷᱟᱞ᱾ ᱟᱡ, ᱚᱦᱚ, ᱟ, ᱤᱨ, ᱡᱷᱟᱨ᱾ ᱚᱱᱠᱟᱜᱮ ᱩᱪ ᱢᱟᱱᱮ ᱩᱪ ᱫᱚ ᱵᱟᱝᱞᱟ ᱪᱚ ᱞᱮᱠᱟᱭ ᱠᱟᱹᱢᱤᱭᱟ, ᱛᱟᱦᱞᱮ ᱪᱷᱚ ᱞᱮᱠᱟ ᱵᱚᱱ ᱵᱮᱵᱚᱦᱟᱨ ᱦᱚᱪᱚ ᱠᱷᱟᱡ ᱛᱟᱦᱞᱮ ᱚᱦᱚ ᱵᱚᱱ ᱞᱟᱜᱟᱣᱟ᱾ ᱛᱟᱦᱞᱮ ᱩᱪ, ᱚᱦᱚ, ᱟ, ᱚᱞ, ᱡᱷᱟᱞ᱾ ᱩᱪ, ᱚᱦᱚ, ᱚ, ᱚᱞ, ᱪᱷᱚᱞ᱾ ᱩᱪ, ᱚᱦᱚ, ᱟ, ᱮᱱ, ᱛᱟᱦᱞᱮ ᱪᱮᱫ? ᱪᱷᱟᱱ᱾ ᱛᱟᱦᱞᱮ ᱚᱱᱠᱟᱜᱮ ᱩᱫ, ᱩᱫ ᱢᱟ ᱫᱚ ᱞᱮᱠᱟᱭ ᱠᱟᱹᱢᱤ, ᱛᱟᱦᱞᱮ ᱫᱷᱚ ᱞᱮᱠᱟ ᱵᱚᱱ ᱵᱮᱵᱚᱦᱟᱨ ᱠᱷᱟᱡ ᱫᱚ ᱚᱦᱚ ᱵᱚᱱ ᱵᱮᱵᱚᱦᱟᱨᱟ᱾ ᱩᱫ, ᱚᱦᱚ, ᱟ, ᱤᱨ, ᱫᱷᱟᱨ᱾ ᱩᱫ, ᱚᱦᱚ, ᱤ, ᱤᱨ, ᱤ, ᱛᱟᱦᱞᱮ ᱪᱮᱫ? ᱫᱷᱤᱨᱤ᱾ ᱩᱫ, ᱚᱦᱚ, ᱟ, ᱮᱯ, ᱛᱟᱦᱞᱮ ᱫᱷᱟᱯ᱾ ᱛᱚ ᱚᱱᱠᱟᱜᱮ ᱮᱯ ᱢᱟ ᱯᱚ ᱞᱮᱠᱟᱭ ᱠᱟᱹᱢᱤ, ᱛᱟᱦᱞᱮ ᱯᱷᱚ ᱞᱮᱠᱟ ᱵᱮᱵᱚᱦᱟᱨ ᱞᱮᱠᱷᱟᱡ ᱫᱚ ᱪᱮᱫ ᱵᱚᱱ ᱮᱢᱟ? ᱚᱦᱚ ᱵᱚᱱ ᱵᱮᱵᱚᱦᱟᱨᱟ᱾ ᱛᱟᱦᱞᱮ ᱮᱯ, ᱚᱦᱚ, ᱩ, ᱛᱟᱦᱞᱮ ᱯᱷᱩ, ᱮᱲ, ᱩ, ᱚᱜ, ᱛᱟᱦᱞᱮ ᱪᱮᱫ ᱦᱩᱭᱱᱟ? ᱯᱷᱩᱲᱩᱜ᱾ ᱛᱟᱦᱞᱮ ᱮᱯ, ᱚᱦᱚ, ᱟ, ᱟᱣ, ᱛᱟᱦᱞᱮ ᱯᱷᱟᱣ᱾ ᱮᱯ, ᱚᱦᱚ, ᱟ, ᱚᱞ, ᱯᱷᱟᱞ᱾ ᱟᱨ ᱱᱚᱰᱮ ᱪᱮᱫ ᱢᱮᱱᱟᱜᱼᱟ? ᱮᱰ᱾ ᱮᱰ ᱢᱟ ᱰᱚ ᱞᱮᱠᱟᱭ ᱠᱟᱹᱢᱤ, ᱰᱷᱚ ᱞᱮᱠᱟ ᱛᱟᱦᱞᱮ ᱵᱚᱱ ᱵᱮᱵᱚᱦᱟᱨ ᱦᱚᱪᱚ ᱠᱷᱟᱡ ᱫᱚ ᱪᱮᱫ ᱞᱮᱠᱟ? ᱚᱦᱚ ᱞᱟᱜᱟᱜᱼᱟ᱾ ᱛᱟᱦᱞᱮ ᱮᱰ, ᱮᱰ, ᱚᱦᱚ, ᱟ, ᱚᱞ, ᱰᱷᱟᱞ᱾ ᱮᱰ, ᱚᱦᱚ, ᱟ, ᱛᱚ ᱪᱮᱫ ᱠᱟᱱᱟ? ᱰᱷᱟ᱾ ᱟᱠ, ᱟ, ᱛᱮ ᱠᱟ, ᱰᱷᱟᱠᱟ᱾ ᱛᱚ ᱮᱰ, ᱚᱦᱚ, ᱮ, ᱛᱟᱦᱞᱮ ᱰᱷᱮ, ᱤᱨ ᱛᱮ ᱨᱚ, ᱛᱚ ᱰᱷᱮᱨ᱾ ᱚᱱᱠᱟᱜᱮ ᱳᱴ ᱢᱟ ᱴᱚ ᱞᱮᱠᱟᱭ ᱠᱟᱹᱢᱤ, ᱴᱷᱚ ᱞᱮᱠᱟ ᱵᱚᱱ ᱵᱮᱵᱚᱦᱟᱨ ᱠᱷᱟᱡ ᱫᱚ ᱱᱚᱰᱮ ᱚᱦᱚ ᱵᱚᱱ ᱞᱟᱜᱟᱣᱟ᱾ ᱛᱟᱦᱞᱮ ᱳᱴ, ᱚᱦᱚ, ᱮ, ᱛᱟᱦᱞᱮ ᱴᱷᱮ᱾ ᱚᱞ ᱢᱟ ᱞᱚ ᱞᱮᱠᱟ, ᱟ ᱫᱚ ᱟᱠᱟᱨ ᱞᱮᱠᱟ, ᱛᱟᱦᱞᱮ ᱴᱷᱮᱞᱟ ᱟᱣ ᱢᱮᱱᱟᱜᱼᱟ, ᱴᱷᱮᱞᱟᱣ᱾ ᱛᱟᱦᱞᱮ ᱳᱴ ᱚᱦᱚ ᱮ ᱟᱠ ᱟ, ᱛᱟᱦᱞᱮ ᱱᱤᱭᱟᱹ ᱫᱚ ᱴᱷᱮᱠᱟ᱾ ᱳᱴ ᱚᱦᱚ ᱚ ᱮᱯ, ᱛᱟᱦᱞᱮ ᱱᱤᱭᱟᱹ ᱫᱚ ᱪᱮᱫ ᱠᱟᱱᱟ? ᱴᱷᱚᱯ᱾ ᱛᱟᱦᱞᱮ ᱚᱱᱠᱟᱜᱮ ᱱᱚᱰᱮ ᱳᱯ ᱢᱮᱱᱟᱜᱼᱟ, ᱳᱯ ᱫᱚ ᱵᱚ ᱞᱮᱠᱟᱭ ᱠᱟᱹᱢᱤᱭᱟ᱾ ᱛᱟᱦᱞᱮ ᱵᱷᱚ ᱞᱮᱠᱟ ᱫᱚ ᱚᱠᱟᱴᱟᱜ ᱵᱚᱱ ᱵᱮᱵᱚᱦᱟᱨᱟ? ᱵᱷᱚ ᱞᱮᱠᱟ ᱵᱚᱱ ᱵᱮᱵᱚᱦᱟᱨ ᱦᱚᱪᱚ ᱠᱷᱟᱡ ᱫᱚ ᱚᱦᱚ ᱵᱚᱱ ᱞᱟᱜᱟᱣ ᱮᱫᱟ ᱳᱯ ᱛᱟᱭᱚᱢ ᱨᱮ᱾ ᱛᱚ ᱳᱯ, ᱚᱦᱚ, ᱤ, ᱚᱛ, ᱛᱟᱦᱞᱮ ᱵᱷᱤᱛ᱾ ᱳᱯ, ᱚᱦᱚ, ᱟ, ᱚ, ᱛᱟᱦᱞᱮ ᱵᱷᱟᱜᱽ᱾ ᱵᱷᱟᱜᱽ᱾ ᱛᱟᱨᱯᱚᱨ ᱱᱚᱰᱮ ᱦᱩᱭᱩᱜ ᱠᱟᱱᱟ ᱳᱯ, ᱚᱦᱚ, ᱟ, ᱮᱱ, ᱛᱟᱦᱞᱮ ᱵᱷᱟᱱ᱾ ᱱᱚᱰᱮ ᱦᱩᱭᱩᱜ ᱠᱟᱱᱟ ᱟᱨ ᱢᱤᱫᱴᱮᱡ ᱵᱮᱵᱚᱦᱟᱨ, ᱱᱤᱭᱟᱹ ᱫᱚ ᱮᱠᱫᱚᱢ ᱵᱮᱛᱤᱠᱨᱚᱢ ᱜᱮᱭᱟ, ᱟᱹᱰᱤ ᱢᱚᱡᱽ ᱵᱚᱱ ᱠᱷᱮᱞᱟ᱾ ᱚᱸᱰᱮ ᱪᱮᱫ ᱢᱮᱱᱟᱜᱼᱟ? ᱤ, ᱤ, ᱟ, ᱛᱮ ᱦᱟ, ᱮᱱ, ᱚᱛ, ᱮ, ᱦᱟᱱᱛᱮ᱾ ᱱᱚᱰᱮ ᱫᱚ ᱪᱮᱫ ᱢᱮᱱᱟᱜᱼᱟ? ᱮᱱ, ᱚᱦᱚ᱾ ᱮᱱ ᱢᱟ ᱫᱚᱱᱛᱮ ᱱᱚ ᱞᱮᱠᱟ ᱠᱟᱹᱢᱤ, ᱢᱮᱱᱠᱷᱟᱱ ᱱᱤᱭᱟᱹ ᱤᱫᱽᱨᱤ ᱧᱚᱜ ᱛᱮᱵᱚᱱ ᱩᱪᱪᱟᱨᱚᱱ ᱞᱮᱠᱷᱟᱱ ᱱᱦᱟ, ᱱᱦᱟ, ᱱᱚᱜᱼᱚᱭ ᱟ ᱢᱮᱱᱟᱜ ᱛᱮ ᱱᱦᱟ, ᱟᱨ ᱚᱛ ᱮ ᱛᱮ ᱱᱟᱛᱮ, ᱦᱟᱱᱛᱮ, ᱱᱟᱛᱮ, ᱱᱟᱛᱮ ᱫᱚ ᱵᱟᱝ, ᱱᱟᱛᱮ, ᱱᱟᱛᱮ ᱟᱨ ᱱᱟᱛᱮ᱾ ᱱᱦᱟ ᱡᱚᱠᱷᱚᱱ ᱛᱷᱚᱲᱟ ᱠᱟᱡᱟᱠ ᱧᱚᱜ ᱵᱚᱱ ᱦᱚᱭ ᱩᱰᱩᱝ ᱠᱟᱛᱮ ᱤᱫᱽᱨᱤ ᱧᱚᱜ ᱛᱮᱵᱚᱱ ᱩᱪᱪᱟᱨᱚᱱ ᱮᱫᱟ, ᱛᱚᱠᱷᱚᱱ ᱚᱦᱚ ᱵᱚᱱ ᱵᱮᱵᱚᱦᱟᱨ ᱮᱫᱟ, ᱦᱟᱱᱛᱮ, ᱱᱟᱛᱮ᱾ ᱛᱚ ᱱᱚᱰᱮ ᱵᱚᱱ ᱧᱮᱞᱟ, ᱤ, ᱟ, ᱢᱩ ᱴᱩᱰᱟᱹᱜ ᱢᱮᱱᱟᱜᱼᱟ, ᱦᱟ, ᱦᱟᱸᱰᱮ ᱮᱰ ᱮ ᱢᱮᱱᱟᱜᱼᱟ, ᱦᱟᱸᱰᱮ, ᱱᱟᱸᱰᱮ᱾ ᱱᱟᱸᱰᱮ ᱡᱚᱠᱷᱚᱱ ᱵᱚᱱ ᱨᱚᱲ ᱮᱫᱟ, ᱱᱚᱰᱮ ᱪᱮᱫ ᱵᱚᱱ ᱮᱱ, ᱚᱦᱚ, ᱟ, ᱛᱟᱨ ᱢᱩ ᱴᱩᱰᱟᱹᱜ, ᱛᱟᱨ ᱪᱮᱫ ᱠᱟᱱᱟ? ᱳ, ᱮ᱾ ᱛᱟᱦᱞᱮ ᱦᱟᱸᱰᱮ, ᱱᱟᱸᱰᱮ᱾ ᱱᱚᱰᱮ ᱵᱟᱱᱟᱢ ᱛᱷᱚᱲᱟ ᱠᱚ ᱵᱷᱩᱞ ᱧᱚᱜ ᱠᱟᱫᱟ᱾ ᱱᱤᱭᱟᱹ ᱫᱚ ᱳ ᱠᱚ ᱮᱢ ᱠᱟᱫᱟ, ᱱᱚᱰᱮ ᱫᱚ ᱮᱰ ᱵᱟᱹᱭᱥᱟᱹᱣ ᱠᱚᱜᱼᱟ, ᱱᱚᱣᱟ ᱱᱤᱭᱟᱹ ᱞᱮᱠᱟ᱾ ᱛᱚ ᱱᱚᱰᱮ ᱫᱚ ᱦᱟᱸᱰᱮ ᱱᱟᱸᱵᱷᱮ ᱦᱩᱭ ᱠᱟᱱᱟ, ᱱᱟᱸᱰᱮ ᱦᱩᱭᱩᱜᱼᱟ, ᱦᱟᱸᱰᱮ ᱱᱟᱸᱰᱮ, ᱱᱟᱸᱰᱮ ᱵᱟᱝ ᱠᱟᱛᱮ ᱱᱟᱸᱰᱮ, ᱮᱱ ᱚᱦᱚ ᱮᱢ ᱠᱟᱛᱮ ᱱᱦᱟ ᱦᱩᱭᱱᱟ, ᱟ ᱵᱚᱱ ᱮᱢ ᱠᱟᱫᱟ, ᱛᱟᱨᱯᱚᱨᱮ ᱢᱩ ᱴᱩᱰᱟᱹᱜ, ᱱᱚᱰᱮ ᱫᱚ ᱮᱰ ᱦᱩᱭ ᱠᱚᱜᱼᱟ, ᱦᱟᱸᱰᱮ ᱱᱟᱰᱮ᱾ ᱟᱥᱟᱜ ᱠᱟᱹᱱᱟᱹᱧ ᱡᱚᱛᱚ ᱦᱚᱲ ᱠᱚ ᱚᱦᱚ ᱨᱮᱱᱟᱜ ᱵᱮᱵᱚᱦᱟᱨ ᱵᱚᱱ ᱪᱮᱫ ᱠᱮᱫᱟ᱾ ᱟᱨ ᱱᱚᱝᱠᱟᱛᱮ ᱟᱹᱰᱤ ᱢᱚᱡᱽ ᱟᱵᱚ ᱦᱚᱲᱛᱮ ᱚᱞᱚᱜ ᱯᱟᱲᱦᱟᱜ ᱵᱚᱱ ᱫᱟᱲᱮᱭᱟᱜᱼᱟ᱾ ᱟᱨ ᱤᱱᱟᱹ ᱛᱟᱭᱚᱢ ᱨᱮᱦᱚᱸ ᱡᱟᱦᱟᱱᱟᱜ ᱠᱩᱠᱞᱤ ᱠᱚ ᱛᱟᱦᱮᱱ ᱠᱷᱟᱡ ᱠᱚᱢᱮᱱᱴᱥ ᱫᱟᱲᱮᱭᱟᱜᱼᱟ ᱯᱮ, ᱢᱮᱥᱮᱡᱽ ᱯᱮ ᱠᱩᱞ ᱫᱟᱲᱮᱭᱟᱜᱼᱟ᱾ ᱛᱟᱦᱚᱞᱮ ᱱᱤᱭᱟᱹ ᱠᱞᱟᱥ ᱫᱚ ᱱᱤᱭᱟᱹ ᱫᱷᱟᱹᱵᱤᱡ ᱜᱮ᱾ ᱡᱚᱛᱚ ᱠᱚᱜᱮ ᱡᱚᱦᱟᱨ᱾